ᱵᱚᱭᱦᱟ, ᱱᱚᱣᱟ ᱥᱚᱝᱥᱟᱨ ᱨᱮ ᱦᱚᱲ ᱥᱟᱞᱟᱜ ᱫᱚ ᱟᱢ ᱛᱤᱥ ᱦᱚᱸ ᱟᱞᱚᱢ ᱥᱚᱝᱚᱜᱼᱟ᱾ ᱵᱚᱭᱦᱟ, ᱱᱚᱣᱟ ᱥᱚᱝᱥᱟᱨ ᱨᱮ ᱟᱢ ᱴᱷᱮᱱ ᱡᱟᱦᱟᱸ ᱢᱮᱱᱟᱜᱼᱟ, ᱚᱱᱟ ᱧᱮᱞ ᱠᱟᱛᱮ ᱠᱷᱩᱥᱤ ᱟᱨ ᱨᱟᱹᱥᱠᱟᱹ ᱛᱟᱦᱮᱱ ᱢᱮ᱾ ᱟᱨ ᱡᱟᱦᱟᱸ ᱵᱟᱹᱱᱩᱜᱼᱟ ᱵᱚᱭᱦᱟ, ᱚᱱᱟ ᱞᱟᱹᱜᱤᱫ ᱟᱢ ᱥᱤᱧ ᱧᱤᱫᱟᱹ ᱠᱩᱨᱩᱢᱩᱴᱩᱭ ᱢᱮ, ᱥᱤᱧ ᱧᱤᱫᱟᱹ ᱠᱩᱨᱩᱢᱩᱴᱩᱭ ᱢᱮ᱾ ᱵᱚᱭᱦᱟ, ᱱᱩᱱᱟᱹᱜ ᱟᱸᱴ ᱠᱩᱨᱩᱢᱩᱴᱩᱭ ᱢᱮ, ᱱᱩᱱᱟᱹᱜ ᱟᱸᱴ ᱠᱩᱨᱩᱢᱩᱴᱩᱭ ᱢᱮ, ᱡᱮᱢᱚᱱ ᱪᱟᱸᱫᱚ ᱵᱚᱸᱜᱟ ᱦᱚᱸᱭ ᱢᱮᱱ, "ᱱᱮᱛᱟᱢ ᱵᱮᱴᱟ, ᱱᱚᱣᱟ ᱫᱚ ᱟᱢᱟᱜ ᱦᱤᱥᱟᱹ ᱠᱟᱱ ᱜᱮᱭᱟ᱾" ᱵᱚᱭᱦᱟ, ᱱᱚᱣᱟ ᱥᱚᱝᱥᱟᱨ ᱨᱮ ᱟᱭᱢᱟ ᱱᱚᱝᱠᱟᱱ ᱦᱚᱲ ᱢᱮᱱᱟᱜ ᱵᱚᱱᱟ, ᱡᱟᱦᱟᱸ ᱫᱚ ᱟᱵᱚ ᱛᱮ ᱟᱵᱚ ᱵᱟᱵᱚᱱ ᱵᱩᱡᱽ ᱫᱟᱲᱮᱭᱟᱜ ᱠᱟᱱᱟ ᱡᱮ ᱤᱧ ᱫᱚᱧ ᱚᱠᱚᱭ ᱠᱟᱱᱟ, ᱥᱮ ᱱᱚᱣᱟ ᱥᱚᱝᱥᱟᱨ ᱨᱮ ᱪᱮᱫ ᱞᱟᱹᱜᱤᱫ ᱤᱧ ᱦᱮᱡ ᱟᱠᱟᱱᱟ, ᱥᱮ ᱱᱚᱣᱟ ᱥᱚᱝᱥᱟᱨ ᱨᱮ ᱤᱧ ᱫᱚ ᱪᱮᱫ ᱤᱧ ᱪᱮᱠᱟ ᱫᱟᱲᱮᱭᱟᱜᱼᱟ᱾ ᱟᱵᱚ ᱛᱮ ᱟᱵᱚ ᱵᱟᱵᱚᱱ ᱵᱩᱡᱽ ᱫᱟᱲᱮᱭᱟᱜ ᱠᱟᱱᱟ᱾ ᱵᱚᱭᱦᱟ, ᱛᱚᱵᱮ ᱠᱷᱟᱱ ᱪᱮᱫ ᱱᱚᱣᱟ ᱥᱚᱝᱥᱟᱨ ᱨᱮ ᱟᱵᱚ ᱡᱟᱦᱟᱱᱟᱜ ᱠᱟᱹᱢᱤ ᱵᱚᱱ ᱢᱮᱱᱮᱫ ᱠᱟᱱ, ᱚᱱᱟ ᱵᱚᱱ ᱠᱟᱹᱢᱤ ᱫᱟᱲᱮᱭᱟᱜᱼᱟ? ᱛᱤᱥ ᱦᱚᱸ ᱵᱟᱵᱚᱱ ᱠᱟᱹᱢᱤ ᱫᱟᱲᱮᱭᱟᱜᱼᱟ᱾ ᱪᱮᱫᱟᱜ ᱥᱮ ᱮᱱᱛᱮ ᱟᱵᱚ ᱛᱮ ᱟᱵᱚ ᱵᱟᱵᱚᱱ ᱧᱮᱞ ᱴᱷᱤᱠᱚᱜ ᱠᱟᱱᱟ ᱡᱮ ᱤᱧ ᱫᱚᱧ ᱚᱠᱚᱭ ᱠᱟᱱᱟ, ᱥᱮ ᱱᱚᱣᱟ ᱥᱚᱝᱥᱟᱨ ᱨᱮ ᱪᱮᱫ ᱤᱧ ᱪᱮᱠᱟ ᱫᱟᱲᱮᱭᱟᱜᱼᱟ᱾ ᱵᱚᱭᱦᱟ, ᱫᱩᱱᱤᱭᱟᱹ ᱟᱢᱮ ᱠᱩᱞᱤ ᱢᱮᱭᱟ ᱡᱮ ᱟᱢ ᱫᱚᱢ ᱚᱠᱚᱭ ᱠᱟᱱᱟ, ᱟᱨ ᱡᱩᱫᱤ ᱵᱟᱢ ᱞᱟᱹᱭ ᱫᱟᱲᱮᱭᱟᱜᱼᱟ ᱵᱚᱭᱦᱟ, ᱛᱚᱵᱮ ᱠᱷᱟᱱ ᱫᱩᱱᱤᱭᱟᱹᱭ ᱞᱟᱹᱭ ᱟᱢᱟ ᱡᱮ ᱟᱢ ᱫᱚᱢ ᱚᱠᱚᱭ ᱠᱟᱱᱟ᱾ ᱢᱮᱱᱠᱷᱟᱱ ᱵᱚᱭᱦᱟ, ᱢᱟᱦᱝᱜᱟ ᱯᱟᱲᱟᱣ ᱟᱢᱟ᱾ ᱚᱱᱟᱛᱮ ᱵᱚᱭᱦᱟ, ᱥᱚᱢᱚᱭ ᱢᱮᱱᱟᱜ ᱨᱮ ᱟᱢ ᱛᱮ ᱟᱢ ᱧᱮᱞ ᱴᱷᱤᱠᱚᱜ ᱢᱮ ᱡᱮ ᱱᱚᱣᱟ ᱥᱚᱝᱥᱟᱨ ᱨᱮ ᱤᱧ ᱫᱚᱧ ᱚᱠᱚᱭ ᱠᱟᱱᱟ ᱟᱨ ᱱᱚᱣᱟ ᱥᱚᱝᱥᱟᱨ ᱨᱮ ᱤᱧ ᱫᱚ ᱪᱮᱫ ᱤᱧ ᱪᱮᱠᱟ ᱫᱟᱲᱮᱭᱟᱜᱼᱟ᱾ ᱴᱷᱤᱠ ᱜᱮᱭᱟ, ᱥᱚᱢᱚᱭ ᱢᱮᱱᱟᱜ ᱨᱮ ᱟᱢ ᱛᱮ ᱟᱢ ᱧᱮᱞ ᱴᱷᱤᱠᱚᱜ ᱢᱮ᱾ ᱢᱟ ᱥᱟᱱᱟᱢ ᱠᱚᱜᱮ ᱡᱚᱦᱟᱨ, ᱤᱧᱟᱹᱜ ᱧᱩᱛᱩᱢ ᱫᱚ ᱦᱩᱭᱩᱜ ᱠᱟᱱᱟ ᱫᱤᱞᱤᱯ ᱠᱩᱢᱟᱨ᱾ ᱟᱯᱮ ᱠᱚᱣᱟᱜ ᱟᱹᱰᱤ ᱟᱹᱰᱤ ᱥᱟᱹᱜᱩᱱ ᱫᱟᱨᱟᱢ᱾ ᱵᱚᱭᱦᱟ, ᱱᱚᱣᱟ ᱥᱚᱝᱥᱟᱨ ᱨᱮ ᱟᱢ ᱚᱠᱟ ᱞᱮᱠᱟᱱᱟᱜ ᱥᱮ ᱟᱢ ᱚᱠᱟ ᱞᱮᱠᱟᱢ ᱦᱩᱫᱤᱥ ᱮᱫᱟ, ᱴᱷᱤᱠ ᱚᱱᱠᱟ ᱜᱮᱢ ᱵᱮᱱᱟᱜᱼᱟ᱾ ᱚᱱᱟ ᱛᱮᱜᱮ ᱛᱚ ᱵᱚᱭᱦᱟ, ᱱᱚᱣᱟ ᱥᱚᱝᱥᱟᱨ ᱨᱮ ᱟᱹᱫᱷᱤᱠᱛᱟᱨ ᱦᱚᱲ ᱫᱚ ᱵᱟᱠᱚ ᱦᱩᱫᱤᱥ ᱮᱫᱟ᱾ ᱪᱮᱫᱟᱜ ᱥᱮ ᱛᱮ ᱦᱩᱫᱤᱥ ᱦᱚᱸ ᱟᱹᱰᱤ ᱢᱩᱥᱠᱤᱞ ᱜᱮᱭᱟ ᱡᱮ ᱤᱧ ᱫᱚᱧ ᱚᱠᱚᱭ ᱠᱟᱱᱟ ᱥᱮ ᱱᱚᱣᱟ ᱥᱚᱝᱥᱟᱨ ᱨᱮ ᱤᱧ ᱫᱚ ᱪᱮᱫ ᱤᱧ ᱪᱮᱠᱟ ᱫᱟᱲᱮᱭᱟᱜᱼᱟ᱾ ᱵᱟᱠᱚ ᱦᱩᱫᱤᱥ ᱮᱫᱟ᱾ ᱵᱚᱭᱦᱟ, ᱦᱩᱫᱤᱥᱟᱢ ᱛᱚᱵᱮ ᱛᱚ ᱞᱟᱦᱟ ᱥᱮᱫ ᱮᱢ ᱪᱟᱞᱟᱣ ᱫᱟᱲᱮᱭᱟᱜᱼᱟ, ᱟᱨ ᱵᱟᱝᱠᱷᱟᱱ ᱪᱤᱠᱟᱢ ᱪᱟᱞᱟᱜᱼᱟ? ᱚᱱᱟᱛᱮ ᱵᱚᱭᱦᱟ, ᱦᱩᱫᱤᱥ ᱢᱮ ᱡᱮ ᱤᱧ ᱫᱚᱧ ᱚᱠᱚᱭ ᱠᱟᱱᱟ ᱟᱨ ᱱᱚᱣᱟ ᱥᱚᱝᱥᱟᱨ ᱨᱮ ᱪᱮᱫ ᱞᱟᱹᱜᱤᱫ ᱤᱧ ᱦᱮᱡ ᱟᱠᱟᱱᱟ, ᱪᱮᱫ ᱢᱚᱠᱥᱚᱫ ᱛᱮᱧ ᱦᱮᱡ ᱟᱠᱟᱱᱟ᱾ ᱵᱚᱭᱦᱟ, ᱦᱩᱫᱤᱥ ᱢᱮ, ᱛᱚᱵᱮ ᱟᱹᱱᱤᱡ ᱞᱟᱦᱟ ᱥᱮᱫ ᱫᱚᱢ ᱪᱟᱞᱟᱣ ᱫᱟᱲᱮᱭᱟᱜᱼᱟ᱾ ᱵᱚᱭᱦᱟ, ᱢᱮᱱ ᱠᱟᱜ ᱠᱚ, ᱱᱚᱣᱟ ᱥᱚᱝᱥᱟᱨ ᱨᱮ ᱢᱟᱱᱣᱟ ᱟᱥᱞᱤ ᱡᱤᱱᱫᱮᱜᱤ ᱫᱚ 40 ᱵᱚᱪᱷᱚᱨ ᱵᱟᱫ ᱜᱮ ᱮᱦᱚᱵᱚᱜ ᱠᱟᱱ ᱛᱟᱠᱚᱣᱟ᱾ ᱵᱚᱭᱦᱟ, ᱚᱱᱟ ᱠᱷᱚᱱ ᱞᱟᱦᱟ ᱫᱚ ᱮᱠᱮᱱ ᱵᱚᱱ ᱨᱤᱥᱟᱨᱪ ᱵᱟᱲᱟᱭᱮᱫᱟ, ᱱᱚᱣᱟᱧ ᱱᱚᱝᱠᱟᱭᱟ, ᱦᱟᱱᱟᱧ ᱦᱟᱱᱠᱟᱭᱟ᱾ ᱢᱮᱱᱠᱷᱟᱱ ᱵᱚᱭᱦᱟ, ᱟᱵᱚᱣᱟᱜ ᱟᱥᱞᱤ ᱡᱤᱱᱫᱮᱜᱤ ᱫᱚ 40 ᱵᱚᱪᱷᱚᱨ ᱵᱟᱫ ᱜᱮ ᱮᱦᱚᱵᱚᱜ ᱠᱟᱱ ᱛᱟᱵᱚᱱᱟ᱾ ᱵᱚᱭᱦᱟ, ᱚᱱᱟᱛᱮ ᱴᱮᱱᱥᱚᱱ ᱟᱞᱚᱢ ᱦᱟᱛᱟᱣᱟ, ᱱᱤᱛ ᱦᱚᱸ ᱟᱢ ᱴᱷᱮᱱ ᱟᱭᱢᱟ ᱥᱚᱢᱚᱭ ᱢᱮᱱᱟᱜᱼᱟ᱾ ᱵᱚᱭᱦᱟ, ᱡᱟᱦᱟᱸᱴᱟᱜ ᱠᱟᱹᱢᱤᱢ ᱢᱮᱱᱫᱟ ᱵᱟᱝ, ᱚᱱᱟ ᱟᱨᱟᱢ ᱛᱮᱢ ᱠᱟᱹᱢᱤ ᱫᱟᱲᱮᱭᱟᱜᱼᱟ᱾ ᱴᱮᱱᱥᱚᱱ ᱫᱚ ᱛᱤᱥ ᱦᱚᱸ ᱟᱞᱚᱢ ᱦᱟᱛᱟᱣᱟ᱾ ᱡᱟᱦᱟᱸ ᱫᱷᱟᱹᱵᱤᱡ ᱢᱟᱱᱣᱟ ᱠᱚ ᱵᱩᱡᱷᱟᱹᱣ ᱧᱟᱢ ᱫᱟᱲᱮᱭᱟᱜ ᱥᱮ ᱠᱚ ᱦᱩᱫᱤᱥ ᱧᱟᱢ ᱫᱟᱲᱮᱭᱟᱜ, ᱵᱚᱭᱦᱟ, ᱚᱸᱰᱮ ᱫᱷᱟᱹᱵᱤᱡ ᱫᱚ ᱴᱷᱤᱠ ᱜᱮᱠᱚ ᱠᱟᱹᱢᱤᱭᱟ ᱡᱮ ᱱᱚᱣᱟᱧ ᱠᱟᱹᱢᱤ ᱞᱮᱠᱷᱟᱡ ᱪᱮᱫ ᱦᱩᱭ ᱫᱟᱲᱮᱭᱟᱜᱼᱟ ᱥᱮ ᱪᱮᱫ ᱦᱩᱭᱩᱜᱼᱟ᱾ ᱢᱮᱱᱠᱷᱟᱱ ᱵᱚᱭᱦᱟ, ᱡᱟᱦᱟᱸ ᱫᱷᱟᱹᱵᱤᱡ ᱵᱟᱠᱚ ᱦᱩᱫᱤᱥ ᱧᱟᱢ ᱫᱟᱲᱮᱭᱟᱜᱼᱟ ᱥᱮ ᱵᱟᱠᱚ ᱵᱩᱡᱷᱟᱹᱣ ᱧᱟᱢ ᱫᱟᱲᱮᱭᱟᱜᱼᱟ, ᱵᱚᱭᱦᱟ, ᱚᱸᱰᱮ ᱫᱚ ᱦᱩᱭ ᱫᱟᱲᱮᱭᱟᱜᱼᱟ ᱵᱟᱹᱲᱤᱡᱟᱜ ᱦᱚᱸᱠᱚ ᱠᱟᱹᱢᱤᱭᱟ᱾ ᱚᱱᱟᱛᱮ ᱵᱚᱭᱦᱟ, ᱱᱚᱣᱟ ᱥᱚᱝᱥᱟᱨ ᱨᱮ ᱟᱢ ᱡᱟᱦᱟᱱᱟᱜ ᱜᱮᱢ ᱠᱟᱹᱢᱤᱭᱟ ᱵᱚᱭᱦᱟ, ᱚᱱᱟ ᱠᱷᱚᱱ ᱞᱟᱦᱟᱨᱮ ᱦᱟᱡᱟᱨ ᱫᱚᱢ ᱦᱩᱫᱤᱥ ᱢᱮ ᱡᱮ ᱱᱚᱣᱟᱧ ᱠᱟᱹᱢᱤ ᱞᱮᱠᱷᱟᱱ ᱪᱮᱫ ᱦᱩᱭ ᱫᱟᱲᱮᱭᱟᱜᱼᱟ ᱥᱮ ᱪᱮᱫ ᱦᱩᱭᱩᱜᱼᱟ ᱥᱮ ᱞᱟᱦᱟ ᱥᱮᱫ ᱪᱟᱞᱟᱣ ᱠᱟᱛᱮ ᱪᱮᱫ ᱦᱩᱭ ᱫᱟᱲᱮᱭᱟᱜᱼᱟ᱾ ᱵᱚᱭᱦᱟ, ᱦᱩᱫᱤᱥ ᱞᱟᱦᱟᱭ ᱢᱮ᱾ ᱠᱟᱹᱢᱤ ᱠᱷᱚᱱ ᱞᱟᱦᱟᱨᱮ ᱦᱟᱡᱟᱨ ᱫᱚᱢ ᱦᱩᱫᱤᱥ ᱞᱟᱦᱟᱭ ᱢᱮ ᱡᱮ ᱱᱚᱣᱟᱧ ᱠᱟᱹᱢᱤ ᱞᱮᱠᱷᱟᱱ ᱪᱮᱫ ᱦᱩᱭ ᱫᱟᱲᱮᱭᱟᱜᱼᱟ, ᱢᱚᱡᱟᱜ ᱦᱩᱭᱩᱜᱼᱟ ᱥᱮ ᱵᱟᱹᱲᱤᱡᱟᱜ ᱦᱩᱭᱩᱜᱼᱟ᱾ ᱵᱚᱭᱦᱟ, ᱢᱤᱫ ᱫᱚᱢ ᱢᱚᱡᱽ ᱛᱮ ᱜᱩᱱᱟᱹᱱ ᱞᱟᱦᱟᱜ ᱢᱮ᱾ ᱵᱚᱭᱦᱟ, ᱢᱤᱫ ᱫᱚᱢ ᱢᱚᱡᱽ ᱛᱮ ᱦᱩᱫᱤᱥ ᱞᱟᱦᱟᱭ ᱢᱮ, ᱢᱚᱡᱽ ᱛᱮ ᱜᱩᱱᱟᱹᱱ ᱞᱟᱦᱟᱜ ᱢᱮ, ᱤᱥᱠᱮ ᱵᱟᱫ ᱜᱮ ᱠᱟᱹᱢᱤ ᱢᱮ᱾ ᱵᱚᱭᱦᱟ, ᱢᱮᱱ ᱠᱟᱜ ᱠᱚ, ᱱᱚᱣᱟ ᱥᱚᱝᱥᱟᱨ ᱨᱮ ᱟᱯᱮᱭᱟᱜ ᱜᱷᱟᱨᱚᱸᱡᱽ ᱨᱮᱭᱟᱜ ᱫᱩᱠ ᱟᱨ ᱛᱟᱠᱞᱤᱯ ᱧᱮᱞᱛᱮ ᱟᱢᱟᱜ ᱢᱚᱱᱮ ᱛᱤᱥ ᱦᱚᱸ ᱟᱞᱚᱢ ᱠᱷᱟᱴᱚᱭ ᱛᱟᱢᱟ᱾ ᱟᱢ ᱛᱤᱥ ᱦᱚᱸ ᱟᱞᱚᱢ ᱦᱩᱫᱤᱥᱟ ᱡᱮ ᱟᱞᱮᱭᱟᱜ ᱜᱷᱟᱨᱚᱸᱡᱽ ᱨᱮ ᱱᱚᱝᱠᱟ ᱫᱚ ᱪᱮᱫᱟᱜ ᱦᱩᱭᱩᱜ ᱠᱟᱱᱟ᱾ ᱵᱚᱭᱦᱟ, ᱫᱩᱠ ᱟᱨ ᱛᱟᱠᱞᱤᱯ ᱦᱚᱸ ᱡᱟᱦᱟᱱᱟᱜ ᱵᱟᱝ ᱡᱟᱦᱟᱱᱟᱜ ᱥᱤᱠᱷᱟᱹᱣᱱᱟ ᱮᱢᱟᱢ ᱠᱟᱱᱟ, ᱡᱟᱦᱟᱱᱟᱜ ᱵᱟᱝ ᱡᱟᱦᱟᱱᱟᱜ ᱵᱩᱫᱽᱫᱷᱤ ᱮᱢᱟᱢ ᱠᱟᱱᱟ᱾ ᱟᱨ ᱫᱩᱠ ᱟᱨ ᱛᱟᱠᱞᱤᱯ ᱧᱮᱞ ᱠᱟᱛᱮ ᱵᱚᱭᱦᱟ ᱡᱟᱦᱟᱸᱴᱟᱜ ᱵᱩᱫᱽᱫᱷᱤᱢ ᱧᱟᱢ ᱫᱟ, ᱡᱟᱦᱟᱸᱴᱟᱜ ᱥᱤᱠᱷᱟᱹᱣᱱᱟᱢ ᱧᱟᱢ ᱫᱟ, ᱵᱚᱭᱦᱟ, ᱚᱱᱟ ᱵᱩᱫᱽᱫᱷᱤ ᱥᱮ ᱚᱱᱟ ᱥᱤᱠᱷᱟᱹᱣᱱᱟ ᱫᱚ ᱚᱠᱟᱴᱟᱜ ᱥᱠᱩᱞ ᱨᱮᱦᱚᱸ ᱥᱮ ᱚᱠᱟᱴᱟᱜ ᱠᱚᱞᱮᱡᱽ ᱨᱮᱦᱚᱸ ᱵᱟᱠᱚ ᱮᱢ ᱫᱟᱲᱮᱭᱟᱢᱟ᱾ ᱵᱚᱭᱦᱟ, ᱚᱱᱟᱛᱮ ᱫᱩᱠ ᱟᱨ ᱛᱟᱠᱞᱤᱯ ᱧᱮᱞᱛᱮ ᱟᱢᱟᱜ ᱢᱚᱱᱮ ᱛᱤᱥ ᱦᱚᱸ ᱟᱞᱚᱢ ᱠᱷᱟᱴᱚᱭ ᱛᱟᱢᱟ᱾ ᱟᱨ ᱡᱟᱦᱟᱸᱴᱟᱜ ᱠᱟᱹᱢᱤᱢ ᱢᱮᱱ ᱠᱟᱜᱼᱟ ᱵᱚᱭᱦᱟ, ᱚᱱᱟ ᱮᱠᱟᱞ ᱠᱩᱨᱩᱢᱩᱴᱩ ᱠᱟᱛᱮ ᱠᱟᱹᱢᱤ ᱢᱮ, ᱠᱩᱨᱩᱢᱩᱴᱩ ᱠᱟᱛᱮ ᱠᱟᱹᱢᱤ ᱢᱮ᱾ ᱧᱮᱞᱟᱢ ᱢᱤᱫ ᱫᱤᱱ ᱵᱟᱝ ᱢᱤᱫ ᱫᱤᱱ ᱫᱚ ᱦᱩᱭᱩᱜ ᱛᱟᱢ ᱜᱮᱭᱟ᱾ ᱢᱮᱱᱠᱷᱟᱱ ᱵᱚᱭᱦᱟ, ᱚᱱᱟ ᱞᱟᱹᱜᱤᱫ ᱟᱢ ᱫᱤᱱᱟᱹᱢ ᱦᱤᱞᱳᱜ ᱠᱩᱨᱩᱢᱩᱴᱩ ᱠᱟᱛᱮ ᱠᱟᱹᱢᱤ ᱦᱩᱭᱩᱜ ᱛᱟᱢᱟ᱾ ᱪᱮᱫᱟᱜ ᱥᱮ ᱛᱮ ᱵᱚᱭᱦᱟ, ᱢᱟᱱᱣᱟ ᱡᱚᱱᱚᱢ ᱨᱮ ᱫᱩᱠ ᱟᱨ ᱛᱟᱠᱞᱤᱯ ᱧᱟᱢᱚᱜ ᱦᱚᱸ ᱟᱹᱰᱤ ᱞᱟᱹᱠᱛᱤ ᱜᱮᱭᱟ᱾ ᱵᱚᱭᱦᱟ, ᱛᱚᱵᱮ ᱟᱱᱮᱢ ᱵᱩᱡᱽ ᱫᱟᱲᱮᱭᱟᱜᱼᱟ ᱡᱮ ᱱᱚᱣᱟ ᱥᱚᱝᱥᱟᱨ ᱨᱮ ᱫᱩᱠ ᱟᱨ ᱛᱟᱠᱞᱤᱯ ᱫᱚ ᱪᱮᱫ ᱠᱚ ᱢᱮᱛᱟᱜᱼᱟ ᱟᱨ ᱠᱷᱩᱥᱤ ᱟᱨ ᱨᱟᱹᱥᱠᱟᱹ ᱫᱚ ᱪᱮᱫ ᱠᱚ ᱢᱮᱛᱟᱜᱼᱟ᱾ ᱛᱚᱵᱮ ᱟᱱᱮᱢ ᱵᱩᱡᱽ ᱧᱟᱢ ᱫᱟᱲᱮᱭᱟᱜᱼᱟ᱾ ᱵᱚᱭᱦᱟ, ᱢᱮᱱ ᱠᱟᱜ ᱠᱚ, ᱱᱚᱣᱟ ᱥᱚᱝᱥᱟᱨ ᱨᱮ ᱚᱠᱟᱴᱟᱜ ᱫᱟᱨᱮ ᱦᱚᱸ ᱥᱚᱨᱚᱜᱽᱯᱩᱨᱤ ᱫᱷᱟᱹᱵᱤᱡ ᱫᱚ ᱵᱟᱝ ᱪᱟᱞᱟᱜᱼᱟ, ᱛᱤᱱ ᱫᱷᱟᱹᱵᱤᱡ ᱚᱱᱟ ᱨᱮᱭᱟᱜ ᱨᱮᱦᱮᱫ ᱱᱚᱨᱚᱠᱯᱩᱨᱤ ᱫᱷᱟᱹᱵᱤᱡ ᱵᱟᱝ ᱪᱟᱞᱟᱜᱼᱟ᱾ ᱵᱚᱭᱦᱟ, ᱚᱱᱟᱛᱮ ᱱᱚᱣᱟ ᱥᱚᱝᱥᱟᱨ ᱨᱮ ᱫᱩᱠ ᱟᱨ ᱛᱟᱠᱞᱤᱯ ᱧᱮᱞᱛᱮ ᱢᱚᱱᱮ ᱪᱮᱫᱟᱜ ᱮᱢ ᱠᱷᱟᱴᱚᱭᱮᱫ ᱛᱟᱢᱟ? ᱵᱚᱭᱦᱟ, ᱡᱟᱦᱟᱸᱴᱟᱜ ᱟᱢᱟᱜ ᱠᱟᱹᱢᱤ ᱠᱟᱱᱟ, ᱮᱠᱟᱞ ᱠᱩᱨᱩᱢᱩᱴᱩ ᱠᱟᱛᱮ ᱠᱟᱹᱢᱤ ᱢᱮ ᱟᱨ ᱥᱟᱱᱟᱢ ᱦᱚᱲ ᱥᱟᱞᱟᱜ ᱜᱟᱛᱮᱜ ᱢᱮ, ᱥᱟᱱᱟᱢ ᱦᱚᱲ ᱥᱟᱞᱟᱜ ᱫᱩᱲᱩᱵ ᱯᱟᱱᱛᱮᱜ ᱢᱮ᱾ ᱪᱮᱫᱟᱜ ᱥᱮ ᱛᱮ ᱥᱟᱱᱟᱢ ᱦᱚᱲ ᱴᱷᱮᱱ ᱜᱮ ᱡᱟᱦᱟᱱᱟᱜ ᱵᱟᱝ ᱡᱟᱦᱟᱱᱟᱜ ᱜᱩᱱ ᱫᱚ ᱢᱮᱱᱟᱜ ᱛᱟᱠᱚ ᱜᱮᱭᱟ᱾ ᱪᱮᱫᱟᱜ ᱥᱮ ᱛᱮ ᱵᱚᱭᱦᱟ, ᱱᱚᱣᱟ ᱥᱚᱝᱥᱟᱨ ᱨᱮ ᱪᱟᱸᱫᱚ ᱵᱚᱸᱜᱟ ᱢᱟᱨᱟᱝ ᱵᱩᱨᱩ ᱥᱤᱥᱤᱨᱡᱟᱹᱣᱤᱡ ᱢᱟᱱᱣᱟ ᱟᱹᱣᱲᱤ ᱫᱚ ᱵᱟᱭ ᱵᱮᱱᱟᱣ ᱟᱠᱟᱫ ᱠᱚᱣᱟ, ᱡᱟᱦᱟᱱᱟᱜ ᱵᱟᱝ ᱡᱟᱦᱟᱱᱟᱜ ᱜᱩᱱ ᱫᱚᱭ ᱮᱢ ᱟᱠᱟᱫ ᱠᱚᱜᱮᱭᱟ᱾ ᱚᱱᱟᱛᱮ ᱵᱚᱭᱦᱟ, ᱱᱚᱣᱟ ᱥᱚᱝᱥᱟᱨ ᱨᱮ ᱥᱟᱱᱟᱢ ᱦᱚᱲ ᱥᱟᱞᱟᱜ ᱫᱩᱲᱩᱵ ᱯᱟᱱᱛᱮᱜ ᱢᱮ, ᱥᱟᱱᱟᱢ ᱦᱚᱲ ᱥᱟᱞᱟᱜ ᱜᱟᱛᱮᱜ ᱢᱮ, ᱪᱮᱫᱟᱜ ᱥᱮ ᱛᱮ ᱡᱟᱦᱟᱱᱟᱜ ᱵᱟᱝ ᱡᱟᱦᱟᱱᱟᱜ ᱥᱤᱠᱷᱟᱹᱣᱱᱟ ᱫᱚᱢ ᱧᱟᱢ ᱜᱮᱭᱟ᱾ ᱢᱚᱡᱽ ᱦᱚᱲ ᱢᱚᱡᱟᱜ ᱠᱚ ᱪᱮᱫ ᱟᱢᱟ ᱟᱨ ᱵᱟᱹᱲᱤᱡ ᱦᱚᱲ ᱵᱟᱹᱲᱤᱡᱟᱜ ᱠᱚ ᱪᱮᱫ ᱟᱢᱟ᱾ ᱵᱚᱭᱦᱟ, ᱡᱟᱦᱟᱸᱴᱟᱜ ᱜᱮ ᱵᱮᱥᱮᱢ ᱵᱩᱡᱷᱟᱹᱣᱟ, ᱚᱱᱟ ᱦᱚᱨ ᱛᱮᱜᱮ ᱛᱟᱲᱟᱢ ᱢᱮ᱾ ᱵᱚᱭᱦᱟ, ᱱᱚᱣᱟ ᱥᱚᱝᱥᱟᱨ ᱨᱮ ᱵᱩᱫᱽᱫᱷᱤ ᱢᱮᱱᱫᱟ, ᱥᱟᱱᱟᱢ ᱡᱤᱱᱤᱥ ᱨᱮᱭᱟᱜ ᱜᱮ ᱵᱟᱨᱭᱟ ᱯᱟᱹᱦᱞᱩ ᱢᱮᱱᱟᱜᱼᱟ, ᱢᱤᱫᱴᱮᱡ ᱫᱚ ᱢᱚᱡᱟᱜ ᱢᱮᱱᱟᱜᱼᱟ ᱟᱨ ᱢᱤᱫᱴᱮᱡ ᱫᱚ ᱵᱟᱹᱲᱤᱡᱟᱜ ᱢᱮᱱᱟᱜᱼᱟ᱾ ᱵᱚᱭᱦᱟ, ᱡᱟᱦᱟᱸᱴᱟᱜ ᱵᱮᱥᱮᱢ ᱵᱩᱡᱷᱟᱹᱣᱟ, ᱚᱱᱟᱜᱮ ᱠᱟᱹᱢᱤ ᱢᱮ, ᱢᱮᱱᱠᱷᱟᱱ ᱫᱤᱥᱟᱹ ᱫᱚᱦᱚ ᱠᱟᱜ ᱢᱮ, ᱵᱚᱭᱦᱟ, ᱱᱚᱣᱟ ᱥᱚᱝᱥᱟᱨ ᱨᱮ ᱚᱠᱟ ᱞᱮᱠᱟᱢ ᱠᱟᱹᱢᱤᱭᱟ, ᱚᱱᱠᱟ ᱜᱮ ᱯᱷᱚᱞ ᱫᱚᱢ ᱧᱟᱢᱟ᱾ ᱵᱚᱭᱦᱟ, ᱢᱮᱱ ᱠᱟᱜ ᱠᱚ, ᱱᱚᱣᱟ ᱥᱚᱝᱥᱟᱨ ᱨᱮ ᱢᱚᱡᱟᱜ ᱥᱟᱣᱟᱞ ᱠᱩᱞᱤ ᱠᱷᱚᱱ ᱞᱟᱦᱟᱨᱮ ᱡᱟᱦᱟᱱ ᱥᱚᱢᱚᱥᱭᱟ ᱨᱮᱭᱟᱜ ᱥᱚᱢᱟᱫᱷᱟᱱ ᱵᱚᱭᱦᱟ ᱟᱫᱷᱟ ᱞᱟᱦᱟ ᱨᱮᱜᱮ ᱦᱩᱭᱩᱜ ᱛᱟᱢᱟ᱾ ᱵᱚᱭᱦᱟ, ᱚᱱᱟᱛᱮ ᱴᱮᱱᱥᱚᱱ ᱫᱚ ᱪᱮᱫᱟᱜ ᱮᱢ ᱦᱟᱛᱟᱣ ᱫᱟ? ᱵᱚᱭᱦᱟ, ᱟᱢᱟᱜ ᱡᱟᱦᱟᱱᱟᱜ ᱠᱟᱹᱢᱤ ᱠᱟᱱᱟ, ᱮᱠᱟᱞ ᱠᱩᱨᱩᱢᱩᱴᱩ ᱠᱟᱛᱮ ᱠᱟᱹᱢᱤ ᱢᱮ, ᱢᱚᱱᱮ ᱞᱟᱜᱟᱣ ᱠᱟᱛᱮ ᱠᱟᱹᱢᱤ ᱢᱮ᱾ ᱵᱚᱭᱦᱟ, ᱱᱚᱣᱟ ᱥᱚᱝᱥᱟᱨ ᱨᱮ ᱠᱷᱩᱥᱤ ᱟᱨ ᱨᱟᱹᱥᱠᱟᱹ ᱛᱟᱦᱮᱱ ᱞᱟᱹᱜᱤᱫ ᱵᱚᱭᱦᱟ ᱛᱷᱚᱲᱟ ᱫᱩᱠ ᱟᱨ ᱛᱟᱠᱞᱤᱯ ᱫᱚ ᱥᱟᱦᱟᱣ ᱛᱮᱜᱮ ᱦᱩᱭᱩᱜ ᱛᱟᱢᱟ᱾ ᱪᱮᱫᱟᱜ ᱥᱮ ᱛᱮ ᱵᱚᱭᱦᱟ, ᱡᱟᱦᱟᱸ ᱯᱟᱱᱟᱦᱤ ᱟᱢᱟᱜ ᱡᱩᱛᱩᱜ ᱠᱟᱱᱟ, ᱵᱚᱭᱦᱟ, ᱚᱱᱟ ᱥᱟᱱᱟᱢ ᱦᱚᱲᱟᱜ ᱫᱚ ᱵᱟᱝ ᱡᱩᱛᱩᱜᱼᱟ᱾ ᱴᱷᱤᱠ ᱚᱱᱠᱟ ᱜᱮ ᱵᱚᱭᱦᱟ, ᱱᱚᱣᱟ ᱥᱚᱝᱥᱟᱨ ᱨᱮ ᱥᱟᱱᱟᱢ ᱦᱚᱲᱟᱜ ᱠᱟᱹᱦᱱᱤ ᱫᱚ ᱡᱩᱫᱟᱹ ᱡᱩᱫᱟᱹ ᱜᱮᱛᱟ ᱵᱚᱱᱟ᱾ ᱵᱚᱭᱦᱟ, ᱚᱱᱟᱛᱮ ᱱᱚᱣᱟ ᱥᱚᱝᱥᱟᱨ ᱨᱮ ᱦᱚᱲ ᱥᱟᱞᱟᱜ ᱫᱚ ᱟᱢ ᱛᱤᱥ ᱦᱚᱸ ᱟᱞᱚᱢ ᱥᱚᱝᱚᱜᱼᱟ᱾ ᱡᱮ ᱱᱩᱭ ᱥᱟᱞᱟᱜ ᱱᱚᱝᱠᱟ ᱫᱚ ᱪᱮᱫᱟᱜ ᱦᱩᱭᱩᱜ ᱠᱟᱱᱟ ᱟᱨ ᱤᱧ ᱥᱟᱞᱟᱜ ᱱᱚᱝᱠᱟ ᱫᱚ ᱪᱮᱫᱟᱜ ᱵᱟᱝ ᱦᱩᱭᱩᱜ ᱠᱟᱱᱟ᱾ ᱵᱚᱭᱦᱟ, ᱱᱚᱣᱟ ᱥᱚᱝᱥᱟᱨ ᱨᱮ ᱦᱚᱲ ᱥᱟᱞᱟᱜ ᱫᱚ ᱟᱢ ᱛᱤᱥ ᱦᱚᱸ ᱟᱞᱚᱢ ᱥᱚᱝᱚᱜᱼᱟ, ᱛᱤᱥ ᱦᱚᱸ ᱟᱞᱚᱢ ᱥᱚᱝᱚᱜᱼᱟ᱾ ᱵᱚᱭᱦᱟ, ᱱᱚᱣᱟ ᱥᱚᱝᱥᱟᱨ ᱨᱮ ᱟᱢ ᱴᱷᱮᱱ ᱡᱟᱦᱟᱸ ᱢᱮᱱᱟᱜᱼᱟ ᱚᱱᱟ ᱧᱮᱞ ᱠᱟᱛᱮ ᱠᱷᱩᱥᱤ ᱟᱨ ᱨᱟᱹᱥᱠᱟᱹ ᱛᱟᱦᱮᱱ ᱢᱮ, ᱟᱨ ᱡᱟᱦᱟᱸ ᱵᱟᱹᱱᱩᱜᱼᱟ ᱵᱚᱭᱦᱟ, ᱚᱱᱟ ᱞᱟᱹᱜᱤᱫ ᱟᱢ ᱥᱤᱧ ᱧᱤᱫᱟᱹ ᱠᱩᱨᱩᱢᱩᱴᱩᱭ ᱢᱮ, ᱥᱤᱧ ᱧᱤᱫᱟᱹ ᱠᱩᱨᱩᱢᱩᱴᱩᱭ ᱢᱮ, ᱱᱩᱱᱟᱹᱜ ᱟᱸᱴ ᱠᱩᱨᱩᱢᱩᱴᱩᱭ ᱢᱮ, ᱱᱩᱱᱟᱹᱜ ᱟᱸᱴ ᱠᱩᱨᱩᱢᱩᱴᱩᱭ ᱢᱮ, ᱡᱮᱢᱚᱱ ᱪᱟᱸᱫᱚ ᱵᱚᱸᱜᱟ ᱦᱚᱸᱭ ᱢᱮᱱ, "ᱱᱮ ᱛᱟᱢ ᱵᱮᱴᱟ, ᱱᱚᱣᱟ ᱫᱚ ᱟᱢᱟᱜ ᱦᱤᱥᱟᱹ ᱠᱟᱱ ᱜᱮᱭᱟ", ᱩᱱᱟᱹᱜ ᱟᱸᱴ ᱠᱩᱨᱩᱢᱩᱴᱩᱭ ᱢᱮ᱾ ᱵᱚᱭᱦᱟ, ᱢᱮᱱ ᱠᱟᱜ ᱠᱚ, ᱱᱚᱣᱟ ᱥᱚᱝᱥᱟᱨ ᱨᱮ ᱦᱚᱲ ᱥᱟᱞᱟᱜ ᱵᱮᱵᱚᱦᱟᱨ ᱪᱮᱫ ᱢᱮ ᱟᱨ ᱢᱚᱡᱟᱜ ᱠᱟᱛᱷᱟ ᱠᱩᱞᱤ ᱠᱚ ᱨᱮᱭᱟᱜ ᱟᱢ ᱪᱮᱛᱟᱱ ᱨᱮ ᱪᱷᱟᱢᱛᱟ ᱫᱚᱦᱚᱭ ᱢᱮ᱾ ᱪᱮᱫᱟᱜ ᱥᱮ ᱛᱮ ᱵᱚᱭᱦᱟ, ᱥᱟᱹᱨᱤᱭᱟᱜ ᱠᱟᱛᱷᱟ ᱵᱟᱰᱟᱭ ᱞᱟᱹᱜᱤᱫ ᱱᱚᱣᱟ ᱜᱮ ᱢᱤᱫᱴᱮᱡ ᱥᱟᱫᱷᱚᱱ ᱠᱟᱱᱟ᱾ ᱟᱢᱟᱜ ᱜᱩᱱ ᱩᱱ ᱦᱟᱹᱵᱤᱡ ᱵᱟᱢ ᱧᱮᱞ ᱴᱷᱤᱠ ᱫᱟᱲᱮᱭᱟᱜᱼᱟ, ᱛᱤᱱ ᱦᱟᱹᱵᱤᱡ ᱟᱢ ᱛᱮ ᱟᱢ ᱵᱟᱢ ᱧᱮᱞ ᱴᱷᱤᱠᱚᱜᱼᱟ ᱡᱮ ᱱᱚᱣᱟ ᱥᱚᱝᱥᱟᱨ ᱨᱮ ᱤᱧ ᱫᱩᱧ ᱚᱠᱚᱭ ᱠᱟᱱᱟ ᱥᱮ ᱱᱚᱣᱟ ᱥᱚᱝᱥᱟᱨ ᱨᱮ ᱤᱧ ᱫᱚ ᱪᱮᱫ ᱤᱧ ᱪᱤᱠᱟ ᱫᱟᱲᱮᱭᱟᱜᱼᱟ᱾ ᱵᱚᱭᱦᱟ, ᱟᱢ ᱛᱮ ᱟᱢ ᱧᱮᱞ ᱴᱷᱤᱠᱚᱜ ᱢᱮ᱾ ᱵᱚᱭᱦᱟ, ᱧᱮᱞᱟᱢ ᱱᱚᱣᱟ ᱥᱚᱝᱥᱟᱨ ᱨᱮ ᱟᱢ ᱡᱟᱦᱟᱸᱴᱟᱜ ᱵᱟᱢ ᱠᱟᱹᱢᱤ ᱫᱟᱲᱮᱭᱟᱜ ᱠᱟᱱᱟ ᱵᱟᱝ, ᱚᱱᱟ ᱦᱚᱸᱢ ᱠᱟᱹᱢᱤ ᱫᱟᱲᱮᱭᱟᱜᱼᱟ᱾ ᱵᱚᱥᱚᱨᱛᱮ ᱟᱢ ᱛᱮ ᱟᱢ ᱧᱮᱞ ᱴᱷᱤᱠᱚᱜ ᱢᱮ, ᱴᱷᱤᱠ ᱜᱮᱭᱟ? ᱟᱥᱚᱜ ᱟᱹᱧ ᱵᱚᱭᱦᱟ ᱱᱚᱣᱟ ᱵᱷᱤᱰᱤᱭᱳᱢ ᱠᱩᱥᱤᱭᱟᱛᱤᱧᱟ, ᱛᱚᱵᱮ ᱠᱷᱟᱱ ᱞᱟᱭᱤᱠ ᱟᱨ ᱥᱮᱭᱟᱨ ᱫᱚ ᱟᱞᱚᱢ ᱦᱤᱲᱤᱧᱟ, ᱟᱨ ᱪᱮᱱᱮᱞ ᱨᱮ ᱡᱩᱫᱤᱢ ᱱᱟᱣᱟ ᱜᱮᱭᱟ ᱵᱚᱭᱦᱟ, ᱛᱚᱵᱮ ᱠᱷᱟᱱ ᱥᱟᱵᱥᱠᱨᱟᱭᱤᱵ ᱠᱟᱛᱮ ᱵᱮᱞ ᱟᱭᱠᱚᱱ ᱚᱛᱟ ᱫᱚ ᱟᱞᱚᱢ ᱦᱤᱲᱤᱧᱟ᱾ ᱢᱟ ᱮᱱᱠᱷᱟᱱ ᱢᱩᱪᱟᱹᱫ ᱨᱮ ᱱᱤᱭᱟᱹ ᱜᱤᱧ ᱢᱮᱱᱟ ᱡᱮ ᱠᱟᱹᱢᱤ ᱦᱚᱴᱚ ᱠᱟᱜ ᱢᱮ ᱵᱚᱭᱦᱟ ᱚᱱᱠᱟᱱᱟᱜ ᱡᱮ ᱫᱩᱱᱤᱭᱟᱹ ᱠᱟᱹᱢᱤ ᱥᱟᱱᱟᱭ ᱟᱢ ᱞᱮᱠᱟᱱᱟᱜ᱾